ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱵᱟᱹᱥᱤ ᱥᱮᱸᱜᱮᱞ ᱚᱵᱷᱤᱡᱟᱱᱟᱜ ᱫᱟᱨᱟᱭ ᱠᱟᱱ 30 ᱱᱚᱵᱷᱮᱢᱵᱚᱨ ᱥᱟᱨᱱᱟ ᱫᱷᱚᱨᱚᱢ ᱠᱳᱰ ᱫᱟᱹᱵᱤᱛᱮ ᱨᱮᱞ ᱨᱳᱰ ᱵᱚᱱᱫᱚ ᱛᱷᱩᱠᱩᱢ ᱫᱟᱲᱮᱭᱟᱜᱼᱟ ᱢᱮᱱᱛᱮ ᱵᱩᱡᱷᱟᱹᱣ ᱮᱱᱟ᱾ ᱛᱮᱦᱮᱧ ᱯᱟᱴᱱᱟ ᱨᱮᱭᱟᱜ ᱢᱤᱫ ᱥᱚᱵᱷᱟ ᱠᱷᱚᱱ ASA ᱟᱹᱭᱩᱨᱤᱭᱟᱹ ᱥᱟᱞᱠᱷᱟᱱ ᱢᱩᱨᱢᱩ ᱱᱚᱝᱠᱟᱱ ᱠᱟᱛᱷᱟ ᱜᱮᱭ ᱥᱚᱫᱚᱨ ᱟᱠᱟᱫᱟ᱾ ᱫᱮᱞᱟ ᱮᱱᱠᱷᱟᱱ ᱥᱳᱥᱟᱞ ᱢᱤᱰᱤᱭᱟ ᱠᱷᱚᱱ ᱛᱩᱢᱟᱹᱞ ᱟᱠᱟᱱ ᱚᱱᱟ ᱠᱟᱛᱷᱟ ᱠᱚᱜᱮ ᱵᱚᱱ ᱟᱸᱡᱚᱢ ᱞᱮᱜᱮ᱾ ᱟᱯᱮᱭᱟᱜ ᱤᱧ ᱪᱮᱛᱟᱱ ᱨᱮ ᱵᱷᱚᱨᱥᱟ ᱟᱨ ᱯᱟᱹᱛᱭᱟᱹᱣ ᱢᱮᱱᱟᱜᱼᱟ ᱛᱚ? ᱟᱵᱚ ᱵᱚ ᱡᱤᱛᱠᱟᱹᱨᱚᱜᱼᱟ ᱛᱚ? ᱵᱟᱯᱮ ᱞᱟᱸᱜᱟᱜᱼᱟ ᱛᱚ? ᱴᱷᱤᱠ ᱜᱮᱭᱟ᱾ ᱟᱨ ᱯᱩᱨᱟᱹ ᱯᱮ ᱜᱚᱲᱚᱜᱼᱟ ᱛᱚ? ᱟᱯᱱᱟ ᱟᱯᱱᱤ ᱵᱞᱚᱠ ᱨᱮ 1000 ᱴᱟᱠᱟ ᱡᱟᱣᱨᱟ ᱟᱨ 1000 ᱥᱮᱸᱜᱮᱞ ᱥᱮᱱᱟ ᱵᱮᱱᱟᱣ ᱯᱮ ᱯᱩᱨᱟᱹᱣᱟ ᱛᱚ? ᱛᱮᱦᱮᱧ ᱱᱚᱰᱮ ᱨᱩᱣᱟᱹᱲ ᱠᱟᱛᱮ ᱱᱚᱣᱟ ᱴᱟᱨᱜᱮᱴ ᱯᱩᱨᱟᱹᱣ ᱯᱮ᱾ ᱟᱨ ᱡᱟᱦᱟᱸᱭ ᱠᱚ ᱥᱮᱸᱜᱮᱞ ᱵᱞᱚᱠ BDO ᱢᱮᱱᱟᱜ ᱯᱮᱭᱟ, ᱥᱮᱸᱜᱮᱞ ᱵᱞᱚᱠ ᱚᱯᱷᱤᱥᱟᱨ ᱢᱮᱱᱟᱜ ᱯᱮᱭᱟ, ᱡᱟᱦᱟᱸ 5 ᱢᱮᱜᱟ ᱴᱟᱨᱜᱮᱴ ᱢᱮᱱᱟᱜᱼᱟ, ᱥᱮᱸᱜᱮᱞ ᱥᱟᱸᱫᱮᱥ ᱦᱟᱹᱴᱤᱧ ᱨᱮᱭᱟᱜ, 10 ᱴᱟᱠᱟ ᱠᱟᱛᱮ ᱦᱚᱲ ᱜᱚᱲᱚ ᱦᱟᱛᱟᱣ ᱨᱮᱭᱟᱜ, ᱡᱮᱛᱮ ᱟᱹᱛᱩ ᱨᱮ ᱵᱟᱨᱭᱟ ᱠᱚᱲᱟ ᱠᱩᱲᱤ ᱥᱮᱸᱜᱮᱞ ᱵᱷᱚᱞᱚᱱᱴᱤᱭᱟᱨ ᱪᱮ ᱥᱮᱱᱟ ᱵᱮᱱᱟᱣ ᱨᱮᱭᱟᱜ, ᱡᱩᱢ ᱢᱤᱴᱤᱝ ᱨᱮ ᱥᱮᱞᱮᱫᱚᱜ ᱨᱮᱭᱟᱜ ᱟᱨ ᱥᱮᱸᱜᱮᱞ ᱯᱚᱨᱤᱵᱟᱨ ᱵᱮᱱᱟᱣ ᱨᱮᱭᱟᱜ᱾ ᱟᱨ ᱥᱮᱸᱜᱮᱞ ᱯᱚᱨᱤᱵᱟᱨ ᱢᱟᱱᱮ ᱱᱚᱣᱟ ᱦᱟᱺᱰᱤ ᱯᱟᱹᱨᱣᱟᱹ ᱪᱚᱰᱚᱨ ᱠᱚᱫᱚ ᱵᱚ ᱵᱚᱱᱫᱚ ᱠᱮᱜᱼᱟ, ᱵᱮᱨᱮᱞ ᱫᱟᱜ ᱛᱮᱜᱮ ᱡᱮᱛᱮᱭᱟᱜ ᱵᱚ ᱠᱟᱹᱢᱤᱭᱟ᱾ ᱟᱨ ᱰᱟᱸᱰᱚᱢ ᱵᱟᱨᱚᱱ ᱰᱟᱹᱱ ᱯᱟᱱᱛᱮ ᱠᱚᱫᱚ ᱪᱟᱵᱟᱭᱮᱱᱟ᱾ ᱟᱨ ᱯᱩᱞᱤᱥ ᱯᱨᱚᱥᱟᱥᱚᱱ ᱥᱚᱝᱵᱤᱫᱷᱟᱱᱟᱜ ᱜᱚᱲᱚ ᱵᱚ ᱦᱟᱛᱟᱣᱟ, ᱢᱟᱱᱣᱟ ᱞᱮᱠᱟ ᱫᱤᱥᱚᱢ ᱨᱮᱵᱚ ᱛᱤᱸᱜᱩ ᱠᱮᱴᱮᱡᱚᱜᱼᱟ᱾ ᱟᱨ ᱰᱟᱠᱛᱟᱨ ᱥᱚᱧᱡᱚᱭ ᱯᱟᱥᱣᱟᱱ ᱮ ᱞᱟᱹᱭ ᱦᱚᱴᱚ ᱠᱟᱫᱟ, हम पांच राज्य में भी आपके साथ घूमेंगे। ᱟᱨ ᱱᱩᱭᱮ ᱫᱟᱬᱟᱭᱮᱜᱼᱟ ᱢᱟᱱᱮ ᱵᱟᱹᱠᱤ ᱥᱚᱢᱟᱡᱽ ᱨᱤᱱ ᱦᱚᱲ ᱦᱚᱸ ᱟᱵᱚ ᱠᱚ ᱜᱚᱲᱚ ᱟᱵᱚᱣᱟ᱾ ᱟᱨ ᱱᱚᱣᱟ ᱞᱟᱹᱲᱦᱟᱹᱭ ᱫᱚ ᱠᱷᱟᱹᱞᱤ ᱟᱹᱫᱤᱵᱟᱹᱥᱤᱭᱟᱜ ᱫᱚ ᱵᱟᱝ ᱠᱟᱱᱟ, ᱱᱚᱣᱟ ᱞᱟᱹᱲᱦᱟᱹᱭ ᱫᱚ ᱵᱷᱟᱨᱚᱛ ᱨᱤᱱ ᱥᱟᱱᱟᱢ ᱱᱟᱜᱚᱨᱤᱠ ᱠᱚᱣᱟᱜ ᱠᱟᱱᱟ᱾ कि भारत देश में संविधान को लागू होना है। संविधान में जो न्याय का व्यवस्था है, अधिकार का व्यवस्था है, सभी गरीब, वंचित, पिछड़े लोगों को लाभ मिलना है। तो आदिवासी आज सबसे पीछे है। आदिवासी के लिए कोई कुछ सोचता नहीं, बोलता नहीं, करता नहीं। लेकिन हम लोग का सौभाग्य है, ये नरेंद्र मोदी साहब का खोपड़ी में कहां से आ गया द्रौपदी मुर्मू, ये हम लोग के लिए बहुत अच्छा काम हुआ है, ठीक है ना? तो नरेंद्र मोदी जी को हम तो बहुत धन्यवाद देंगे। उसका जो भी राजनीति हो, हम लोग का तो फायदा हो गया। हम लोग को सम्मानित किया, गौरवान्वित किया, अधिकार दिया, न्याय दिया, और यहीं से हम लोग को रास्ता निकालना है। तो अभी एकदम अच्छा टाइम आ गया है। ᱢᱟ ᱡᱮᱛᱮ ᱦᱚᱲ ᱱᱚᱣᱟ ᱞᱟᱹᱜᱤᱫ ᱵᱚ ᱠᱩᱨᱩᱢᱩᱴᱩᱭᱟ ᱟᱨ ᱵᱚ ᱠᱟᱹᱢᱤᱭᱟ᱾ ᱟᱫᱚ ᱱᱤᱛ ᱱᱟᱦᱟᱜ ᱟᱵᱚ ᱡᱩᱢᱤᱫ ᱵᱟᱠᱷᱮᱬ ᱠᱟᱛᱮ ᱛᱮᱦᱮᱧᱟᱜ ᱱᱚᱣᱟ ᱥᱚᱵᱷᱟ ᱵᱚ ᱪᱟᱵᱟᱭᱟ᱾ ᱚᱱᱟ ᱢᱟᱲᱟᱝ ᱛᱮ ᱢᱤᱫᱴᱮᱱ ᱜᱷᱳᱥᱱᱟ᱾ ᱟᱵᱚ ᱵᱚ ᱢᱮᱱ ᱞᱟᱜᱼᱟ ᱡᱮ 20 ᱱᱚᱵᱷᱮᱢᱵᱚᱨ ᱦᱟᱹᱵᱤᱡ ᱡᱩᱫᱤ ᱵᱷᱟᱨᱚᱛ ᱥᱚᱨᱠᱟᱨ ᱥᱟᱨᱱᱟ ᱫᱷᱚᱨᱚᱢ ᱠᱳᱰ ᱨᱮᱭᱟᱜ ᱯᱷᱟᱭᱥᱞᱟ ᱵᱟᱭ ᱮᱢᱟ, ᱡᱩᱫᱤ ᱯᱷᱟᱭᱥᱞᱟ ᱨᱮᱭᱟᱜ ᱥᱚᱝᱠᱮᱛ ᱵᱟᱭ ᱮᱢᱟ, ᱡᱩᱫᱤ ᱟᱵᱚ ᱥᱟᱞᱟᱜ ᱜᱟᱞᱢᱟᱨᱟᱣ ᱨᱮᱭᱟᱜ ᱠᱟᱛᱷᱟ ᱵᱟᱭ ᱵᱟᱲᱦᱟᱣᱟ, ᱤᱱᱟᱹᱠᱷᱟᱱ 30 ᱱᱚᱵᱷᱮᱢᱵᱚᱨ 2022 ᱦᱤᱞᱳᱜ ᱯᱟᱸᱪ ᱨᱟᱡᱽ ᱨᱮ ᱨᱮᱞ ᱨᱳᱰ ᱪᱟᱠᱟ ᱵᱚ ᱡᱟᱢᱟ᱾ ᱟᱫᱚ ᱱᱚᱣᱟ ᱛᱟᱞᱟ ᱨᱮᱜᱮ ᱱᱚᱜᱼᱚᱭ 15 ᱫᱤᱱ ᱦᱩᱭᱩᱜ ᱠᱟᱱᱟ, ᱯᱨᱚᱫᱷᱟᱱ ᱢᱚᱱᱛᱨᱤᱭᱟᱜ ᱚᱯᱷᱤᱥ ᱠᱷᱚᱱ ᱤᱧ ᱴᱷᱮᱱ ᱥᱟᱸᱫᱮᱥ ᱦᱮᱡ ᱮᱱᱟ ᱡᱮ ᱟᱢ ᱡᱟᱦᱟᱸ ᱢᱩᱫᱽᱫᱟ ᱞᱟᱹᱜᱤᱫ, ᱡᱟᱦᱟᱸ ᱠᱟᱹᱢᱤ ᱠᱚ ᱞᱟᱹᱜᱤᱫ, ᱥᱟᱨᱱᱟ ᱫᱷᱚᱨᱚᱢ ᱠᱳᱰ ᱞᱟᱹᱜᱤᱫ ᱤᱧ ᱥᱟᱞᱟᱜ ᱧᱟᱯᱟᱢ ᱠᱟᱛᱮ ᱱᱚᱣᱟ ᱨᱮᱭᱟᱜ ᱯᱷᱚᱭᱥᱞᱟ ᱦᱟᱛᱟᱣ ᱥᱟᱱᱟᱭᱮᱫ ᱢᱮᱭᱟ, ᱟᱞᱮ ᱟᱢ ᱥᱟᱞᱟᱜ ᱜᱟᱞᱢᱟᱨᱟᱣ ᱞᱟᱹᱜᱤᱫ ᱞᱮ ᱨᱮᱵᱮᱱ ᱮᱱᱟ᱾ ᱟᱨ ᱟᱢ ᱠᱮᱱᱫᱨᱤᱭᱚ ᱜᱨᱤᱦ ᱢᱚᱱᱛᱨᱤ ᱚᱢᱤᱛ ᱥᱟᱦ ᱥᱟᱞᱟᱜ ᱢᱟᱲᱟᱝ ᱧᱟᱯᱟᱢ ᱠᱟᱛᱮ ᱜᱟᱞᱢᱟᱨᱟᱣ᱾ ᱟᱫᱚ ᱱᱤᱛ ᱫᱚ ᱚᱢᱤᱛ ᱥᱟᱦ ᱟᱨ ᱱᱚᱨᱮᱱᱫᱨᱚ ᱢᱳᱫᱤ ᱜᱩᱡᱽᱨᱟᱴ ᱪᱩᱱᱟᱣ ᱨᱮ ᱵᱚᱦᱩᱛ ᱵᱮᱥᱛ ᱢᱮᱱᱟᱜ ᱠᱤᱱᱟ᱾ ᱟᱨ 7 ᱰᱤᱥᱮᱢᱵᱚᱨ, 8 ᱰᱤᱥᱮᱢᱵᱚᱨ ᱵᱷᱳᱴ ᱦᱩᱭᱩᱜᱼᱟ, ᱤᱱᱟᱹ ᱛᱟᱭᱚᱢ ᱜᱮ ᱱᱟᱜ ᱟᱵᱚᱣᱟᱜ ᱜᱟᱞᱢᱟᱨᱟᱣ ᱦᱩᱭᱩᱜᱼᱟ᱾ ᱟᱫᱚ ᱤᱧ ᱟᱨ ᱟᱯᱮ ᱠᱚ ᱥᱟᱞᱟᱜ ᱱᱚᱣᱟᱧ ᱵᱤᱪᱟᱹᱨ ᱠᱮᱜᱼᱟ, ᱟᱡ ᱡᱚᱠᱷᱚᱱ ᱜᱟᱞᱢᱟᱨᱟᱣ ᱮ ᱨᱮᱵᱮᱱ ᱟᱠᱟᱱᱟ, ᱤᱱᱟᱹᱠᱷᱟᱱ ᱟᱵᱚ ᱡᱚᱵᱚᱨ ᱡᱚᱥᱛᱤ 30 ᱱᱚᱵᱷᱮᱢᱵᱚᱨ ᱨᱮᱞ ᱨᱳᱰ ᱪᱟᱠᱟ ᱡᱟᱢ ᱴᱷᱤᱠᱚᱜᱼᱟ? ᱵᱟᱭ ᱴᱷᱤᱠᱚᱜᱼᱟ᱾ ᱱᱩᱠᱤᱱ ᱜᱮᱠᱤᱱ ᱮᱢᱚᱜᱼᱟ ᱛᱚ᱾ ᱟᱨᱦᱚᱸ ᱵᱚ ᱟᱹᱲᱤᱥ ᱦᱚᱪᱚ ᱠᱤᱱ ᱠᱷᱟᱱ ᱠᱤᱱ ᱨᱟᱹᱜᱤᱜᱼᱟ᱾ ᱢᱮᱱᱟᱠᱤᱱ, "ᱚᱠᱟ ᱞᱮᱠᱟᱱ ᱱᱩᱠᱩ ᱦᱚᱸ ᱥᱮᱛᱟ ᱥᱩᱠᱨᱤ ᱠᱚ ᱠᱟᱱ ᱜᱮᱭᱟ ᱠᱚ ᱯᱟᱞᱮ᱾" ᱟᱨᱮ, ᱨᱟᱡᱽᱱᱤᱛᱤ ᱠᱩᱴᱱᱤᱛᱤ ᱫᱚ ᱜᱟᱞᱢᱟᱨᱟᱣ ᱛᱮᱜᱮ ᱛᱚ ᱥᱚᱢᱟᱫᱷᱟᱱ ᱦᱩᱭᱩᱜᱼᱟ᱾ ᱨᱮᱞ ᱵᱚ ᱚᱴᱠᱟᱣ ᱨᱮᱦᱚᱸ ᱡᱟᱦᱟᱸᱭ ᱜᱟᱞᱢᱟᱨᱟᱣ ᱢᱮᱭᱟ ᱛᱚᱵᱮ ᱛᱚ ᱜᱟᱱᱚᱜᱼᱟ᱾ ᱪᱮ ᱨᱮᱞ ᱚᱴᱠᱟᱣ ᱛᱮ ᱜᱟᱱᱚᱜᱼᱟ? ᱵᱟᱝ ᱜᱮ᱾ ᱵᱟᱭ ᱜᱟᱱᱚᱜᱼᱟ᱾ ᱠᱩᱲᱢᱤ ᱠᱚ ᱨᱮᱞ ᱠᱚ ᱚᱴᱠᱟᱣ ᱠᱮᱭᱟ, ᱵᱟᱭ ᱜᱟᱱ ᱟᱠᱟᱱᱟ᱾ ᱟᱨ ᱵᱟᱭ ᱜᱟᱱᱚᱜᱼᱟ, ᱱᱚᱣᱟ ᱨᱮᱞ ᱚᱴᱠᱟᱣ ᱛᱮᱫᱚ, ᱜᱟᱞᱢᱟᱨᱟᱣ ᱛᱮ ᱜᱟᱱᱚᱜᱼᱟ᱾ ᱟᱫᱚ ᱚᱱᱟ ᱢᱮᱱᱛᱮ ᱟᱵᱚ ᱯᱷᱟᱭᱥᱞᱟ ᱵᱚ ᱦᱟᱛᱟᱣ ᱟᱠᱟᱫᱼᱟ ᱡᱮ 30 ᱱᱚᱵᱷᱮᱢᱵᱚᱨ 2022 ᱨᱮᱭᱟᱜ ᱨᱮᱞ ᱨᱳᱰ ᱪᱟᱠᱟ ᱡᱟᱢ ᱫᱚ 30 ᱡᱟᱱᱩᱣᱟᱨᱤ 2022 ᱨᱮᱵᱚ ᱦᱩᱭᱟ᱾ ᱴᱷᱤᱠ ᱜᱮᱭᱟ? ᱟᱫᱚ ᱟᱯᱮ ᱵᱟᱰᱟᱭ ᱫᱚᱨᱠᱟᱨ ᱡᱮ 30 ᱡᱟᱱᱩᱣᱟᱨᱤ ᱫᱚ ᱟᱵᱚ, ᱦᱳᱭ, 23 ᱡᱟᱱᱩᱣᱟᱨᱤ 2023, 22 ᱫᱚ ᱵᱟᱝᱟ, ᱱᱤᱛ ᱫᱚ 22 ᱨᱮ ᱢᱮᱱᱟᱜ ᱵᱚᱣᱟ ᱫᱟᱨᱟᱭ ᱥᱮᱨᱢᱟ᱾ ᱞᱮᱠᱤᱱ ᱟᱯᱮ ᱵᱟᱰᱟᱭ ᱫᱚᱨᱠᱟᱨ ᱡᱮ 30 ᱡᱟᱱᱩᱣᱟᱨᱤ ᱨᱮ ᱟᱵᱚᱭᱤᱡ ᱵᱟᱝᱜᱟᱞ ᱴᱟᱭᱜᱟᱨ ᱟᱵᱷᱤᱨᱟᱢ ᱵᱮᱥᱨᱟ ᱠᱚ ᱜᱚᱡ ᱠᱮᱫᱮᱭᱟ᱾ ᱟᱵᱷᱤᱨᱟᱢ ᱵᱮᱥᱨᱟ ᱟᱵᱚᱣᱟᱜ ᱱᱚᱣᱟ ᱟᱹᱫᱤᱵᱟᱹᱥᱤ ᱵᱷᱟᱥᱟ ᱦᱟᱥᱟ ᱡᱟᱹᱛᱤ ᱫᱷᱚᱨᱚᱢ ᱟᱱᱫᱳᱞᱚᱱ ᱞᱟᱲᱟᱣᱱᱟ ᱨᱮ ᱚᱱᱟ ᱞᱟᱹᱜᱤᱫ ᱛᱮᱜᱮ ᱡᱤᱣᱤ ᱪᱟᱞᱟᱣ ᱮᱱᱟ᱾ ᱪᱟᱹᱠᱨᱤ ᱵᱟᱹᱜᱤ ᱠᱟᱛᱮ ᱱᱚᱣᱟ ᱠᱟᱹᱢᱤ ᱨᱮ ᱟᱬᱜᱚ ᱞᱮᱱᱟᱭ᱾ ᱟᱹᱰᱤ ᱢᱟᱨᱟᱝ ᱱᱮᱛᱟᱭ ᱛᱟᱦᱮᱸ ᱠᱟᱱᱟ᱾ ᱱᱤᱛ ᱫᱚ ᱦᱩᱱᱟᱹᱝ ᱵᱚᱦᱩᱛ ᱮ ᱠᱩᱥᱤᱜᱼᱟ ᱡᱮ ᱪᱚᱞᱚ ᱟᱵᱚᱣᱟᱜ ᱱᱚᱣᱟ ᱞᱟᱲᱟᱣᱱᱟ ᱞᱟᱦᱟᱜ ᱠᱟᱱᱟ᱾ ᱟᱫᱚ 30 ᱡᱟᱱᱩᱣᱟᱨᱤ 2023 ᱫᱚᱧ ᱢᱮᱱᱟ, ᱨᱮᱞ ᱨᱳᱰ ᱪᱟᱠᱟ ᱡᱟᱢ ᱥᱟᱞᱟᱜ ᱛᱮ ᱚᱵᱤᱨᱟᱢ ᱵᱮᱥᱨᱟ ᱥᱚᱨᱚᱱ ᱥᱚᱵᱷᱟ ᱪᱮ ᱚᱱᱟ ᱫᱤᱱ ᱦᱚᱸᱵᱚ ᱩᱭᱦᱟᱹᱨᱟ, ᱡᱟᱭᱜᱟ ᱡᱟᱭᱜᱟ ᱨᱮ ᱟᱡᱟᱜ ᱯᱷᱳᱴᱳ ᱦᱚᱸᱵᱚ ᱞᱟᱜᱟᱣᱟ᱾ ᱴᱷᱤᱠ ᱜᱮᱭᱟ? ᱡᱟᱦᱟᱸ ᱨᱮ ᱨᱮᱞ ᱨᱳᱰ ᱵᱚ ᱚᱴᱠᱟᱣᱟ, ᱚᱸᱰᱮ ᱵᱚ ᱞᱟᱜᱟᱣᱟ, ᱚᱸᱰᱮ ᱦᱚᱸ ᱩᱱᱤ ᱤᱫᱤ ᱠᱟᱛᱮ ᱵᱚ ᱜᱟᱞᱢᱟᱨᱟᱣᱟ᱾ ᱟᱨ ᱟᱵᱚᱣᱟᱜ ᱡᱟᱦᱟᱸ ᱫᱷᱚᱨᱚᱢ ᱡᱩᱲᱩ ᱨᱮᱭᱟᱜ ᱠᱟᱛᱷᱟ, ᱚᱱᱟ ᱢᱟᱵᱚ ᱨᱚᱦᱚᱭ ᱜᱮᱭᱟ᱾ ᱟᱨ ᱤᱧ ᱱᱚᱝᱠᱟ ᱦᱚᱸᱧ ᱩᱭᱦᱟᱹᱨᱮᱜᱼᱟ, ᱯᱟᱪᱮᱫ ᱨᱮᱞ ᱨᱳᱰ ᱪᱟᱠᱟ ᱡᱟᱢ ᱜᱮ ᱱᱟᱦᱟᱜ ᱵᱟᱭ ᱦᱩᱭᱩᱜᱼᱟ᱾ ᱤᱱᱟᱹᱜ ᱛᱮᱜᱮ ᱟᱵᱚ ᱠᱩᱪ ᱨᱟᱥᱛᱟ ᱵᱚ ᱚᱰᱚᱠᱟ, ᱜᱳᱞ ᱵᱚ ᱢᱟᱨᱟᱣᱟ, ᱱᱮᱴ ᱯᱷᱟᱲ ᱣᱟᱞᱟ ᱜᱳᱞ᱾ ᱚᱱᱠᱟ ᱵᱚ ᱠᱩᱨᱩᱢᱩᱴᱩᱭᱟ᱾ ᱟᱨ 22 ᱰᱤᱥᱮᱢᱵᱚᱨ 2022 ᱢᱳᱫᱤ ᱦᱮᱡ ᱟᱠᱟᱱᱟᱭ ᱥᱮ, ᱤᱧᱤᱧ ᱞᱟᱹᱭ ᱟᱯᱮ ᱠᱟᱱᱟ, ᱜᱳᱞ ᱫᱚ ᱤᱱᱟᱹ ᱦᱤᱞᱳᱜ ᱛᱮᱜᱮ ᱢᱟᱨᱟᱜᱼᱟ᱾ ᱟᱫᱚ ᱪᱮᱥᱴᱟ ᱪᱟᱞᱟᱜ ᱠᱟᱱᱟ, ᱞᱮᱠᱤᱱ ᱡᱮᱦᱮᱛᱩ ᱤᱧ ᱢᱟ ᱱᱤᱛ ᱵᱤᱡᱮᱯᱤ ᱨᱮ ᱵᱟᱹᱱᱩᱜ ᱤᱧᱟ, ᱮᱢᱯᱤ ᱫᱚ ᱵᱤᱡᱮᱯᱤ ᱯᱟᱨᱴᱤ ᱠᱷᱚᱱ ᱜᱮ ᱵᱟᱨ ᱫᱷᱟᱣ ᱤᱧ ᱫᱟᱲᱮ ᱞᱮᱱᱟ, ᱞᱮᱠᱤᱱ ᱤᱱᱟᱹ ᱛᱟᱭᱚᱢ ᱵᱤᱡᱮᱯᱤ ᱵᱟᱹᱜᱤ ᱠᱟᱛᱮ ᱡᱷᱟᱲᱠᱷᱚᱸᱰ ᱫᱤᱥᱚᱢ ᱯᱟᱨᱴᱤ ᱦᱚᱸ ᱟᱵᱚ ᱵᱚ ᱵᱮᱱᱟᱣ ᱞᱟᱜ ᱢᱮᱱᱟᱜ ᱜᱮᱭᱟ ᱚᱱᱟ ᱦᱚᱸ᱾ ᱟᱨ ᱤᱧ ᱫᱚ ᱛᱟᱞᱟ ᱛᱟᱞᱟ ᱨᱮ ᱯᱟᱨᱴᱤ ᱠᱚᱫᱚᱧ ᱚᱫᱚᱞ ᱵᱚᱫᱚᱞ ᱟᱠᱟᱫ ᱜᱮᱭᱟ, ᱞᱮᱠᱤᱱ ᱟᱵᱚᱣᱟᱜ ᱢᱩᱫᱽᱫᱟ ᱠᱚᱫᱚ ᱵᱟᱹᱧ ᱵᱚᱫᱚᱞ ᱟᱠᱟᱫ᱾ ᱟᱫᱚ ᱵᱤᱡᱮᱯᱤ ᱣᱟᱞᱟ ᱦᱚᱸᱠᱚ ᱜᱟᱞᱢᱟᱨᱟᱣᱟ, ᱟᱨᱮ ᱥᱟᱞᱠᱷᱟᱱ ᱢᱩᱨᱢᱩ ᱢᱟ ᱨᱟᱱᱰᱟᱢ ᱯᱞᱮᱭᱟᱨ ᱠᱟᱱ ᱜᱮᱭᱟᱭ, ᱟᱫᱚ ᱴᱤᱢ ᱮ ᱵᱚᱫᱚᱞᱟ ᱛᱚ ᱦᱟᱱᱛᱮ ᱱᱟᱛᱮ, ᱜᱳᱞ ᱫᱚᱭ ᱢᱟᱨᱟᱣ ᱜᱮᱭᱟ ᱞᱮᱠᱤᱱ ᱴᱤᱢ ᱮ ᱵᱚᱫᱚᱞᱟ᱾ ᱟᱫᱚ ᱩᱱᱠᱩ ᱛᱷᱚᱲᱟ ᱵᱟᱠᱚ ᱵᱷᱚᱨᱥᱟᱣᱤᱧᱟ᱾ ᱟᱨ ᱟᱠᱚ ᱛᱟᱞᱟ ᱨᱮᱦᱚᱸ ᱠᱚ ᱜᱟᱞᱢᱟᱨᱟᱣᱟ, ᱟᱠᱚᱨᱮᱱ ᱵᱤᱡᱮᱯᱤ ᱱᱮᱛᱟ ᱠᱚ, ᱡᱮᱭᱥᱮ ᱟᱹᱫᱤᱵᱟᱹᱥᱤ ᱱᱮᱛᱟ ᱢᱮᱱᱟᱜ ᱠᱚᱣᱟ, ᱵᱟᱵᱩᱞᱟᱞ ᱢᱟᱨᱟᱱᱰᱤ, ᱟᱨᱡᱩᱱ ᱢᱩᱱᱰᱟ, ᱠᱟᱲᱤᱭᱟ ᱢᱩᱱᱰᱟ, ᱡᱩᱭᱮᱞ ᱩᱨᱟᱣ, ᱟᱨᱦᱚᱸ ᱟᱹᱰᱤ ᱜᱟᱱ᱾ ᱩᱱᱠᱩ ᱪᱮᱫ ᱠᱚ ᱜᱟᱞᱢᱟᱨᱟᱣᱟ? ᱥᱟᱞᱠᱷᱟᱱ ᱢᱩᱨᱢᱩᱭ ᱦᱮᱡ ᱟᱠᱟᱱ ᱠᱷᱟᱱ ᱱᱩᱭ ᱜᱮ ᱱᱟᱦᱟᱜ ᱜᱚᱞ ᱫᱚᱭ ᱢᱟᱨᱟᱣᱟ᱾ ᱵᱩᱡᱷᱟᱹᱣᱮᱫᱼᱟ ᱯᱮ? ᱟᱫᱚ ᱤᱧ ᱦᱚᱧ ᱡᱳᱡᱚᱱᱟ ᱟᱠᱟᱫ, ᱟᱯᱮ ᱥᱟᱯᱲᱟᱜ ᱯᱮ᱾ 2024 ᱨᱮ ᱱᱟᱦᱟᱜ ᱮᱢᱮᱞᱮ ᱮᱢᱯᱤ ᱤᱞᱮᱠᱥᱚᱱ ᱦᱩᱭᱩᱜᱼᱟ᱾ ᱡᱷᱟᱲᱠᱷᱚᱸᱰ ᱨᱮᱫᱚ ᱱᱤᱛ ᱵᱤᱡᱮᱯᱤ ᱯᱟᱨᱴᱤ ᱫᱚᱭ ᱪᱟᱠᱚ ᱡᱩᱲᱩ ᱟᱠᱟᱱᱟ᱾ ᱟᱨ ᱵᱤᱡᱮᱯᱤ ᱫᱚ ᱵᱟᱭ ᱫᱟᱲᱮᱭᱟᱜᱼᱟ ᱡᱮᱮᱢᱮᱢ ᱯᱟᱨᱴᱤ ᱴᱷᱮᱱ ᱫᱚ᱾ ᱠᱟᱨᱚᱱ ᱡᱮᱮᱢᱮᱢ ᱨᱤᱱ ᱱᱮᱛᱟ ᱥᱤᱵᱩ ᱥᱚᱨᱮᱱ, ᱦᱮᱢᱟᱱᱛ ᱥᱚᱨᱮᱱ ᱫᱚ ᱤᱧᱟᱹᱜ ᱦᱤᱥᱟᱹᱵ ᱛᱮ ᱴᱷᱚᱠ ᱜᱩᱨᱩ ᱠᱟᱱᱟ ᱠᱤᱱ᱾ ᱴᱷᱚᱠ ᱯᱮ ᱵᱩᱡᱷᱟᱹᱣᱮᱫᱼᱟ? ᱮᱲᱮ ᱜᱩᱨᱩ᱾ ᱱᱩᱠᱤᱱ ᱫᱚ ᱦᱟᱹᱠᱩ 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 ᱨᱚᱴᱮ ᱣᱟᱞᱟ ᱠᱟᱱᱟ᱾ ᱟᱫᱚ ᱱᱩᱠᱤᱱ ᱥᱟᱞᱟᱜ ᱜᱮ ᱥᱟᱸᱜᱮ ᱟᱹᱫᱤᱵᱟᱹᱥᱤ ᱥᱮᱛᱟ ᱥᱩᱠᱨᱤ ᱠᱚᱫᱚ ᱠᱚ ᱜᱟᱛᱮ ᱟᱠᱟᱱᱟ᱾ ᱠᱟᱨᱚᱱ ᱱᱩᱠᱤᱱ ᱫᱚ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱫᱷᱩᱛᱤ ᱥᱟᱹᱲᱤ ᱯᱨᱟᱭᱤᱡᱽ ᱠᱚ ᱠᱷᱟᱹᱥᱤ ᱴᱩᱨᱱᱟᱢᱮᱱᱴ ᱚᱱᱟ ᱠᱚ ᱯᱩᱨᱟᱹ ᱠᱤᱱ ᱦᱟᱹᱴᱤᱧᱟ᱾ ᱟᱨ ᱟᱹᱫᱤᱵᱟᱹᱥᱤ ᱚᱱᱟ ᱜᱮᱠᱚ ᱠᱩᱥᱤᱭᱟᱜᱼᱟ᱾ ᱟᱹᱫᱤᱵᱟᱹᱥᱤ ᱫᱚ ᱡᱟᱹᱛᱤ ᱫᱷᱚᱨᱚᱢ ᱦᱟᱥᱟ ᱵᱷᱟᱥᱟ ᱱᱚᱠᱨᱤ ᱫᱚ ᱵᱟᱝ ᱜᱮ᱾ ᱦᱟᱺᱰᱤ ᱮᱢᱟᱭ ᱢᱮ, ᱯᱟᱹᱣᱨᱟᱹ ᱮᱢᱟᱭ ᱢᱮ, ᱛᱩᱢᱫᱟᱜ ᱴᱟᱢᱟᱠ, ᱫᱷᱩᱛᱤ ᱥᱟᱹᱲᱤ, ᱰᱟᱝᱨᱟ ᱡᱤᱞ, ᱥᱩᱠᱨᱤ ᱡᱤᱞ, ᱟᱨᱦᱚᱸ ᱯᱷᱩᱴᱵᱚᱞ ᱢᱮᱪ, ᱠᱷᱟᱹᱥᱤ ᱯᱨᱟᱭᱤᱡᱽ ᱵᱟᱠᱷᱟᱱ ᱥᱤᱢ ᱥᱟᱺᱰᱤ, ᱟᱨ ᱚᱱᱟ ᱥᱤᱢ ᱥᱟᱺᱰᱤᱭᱟᱜ ᱚᱱᱟ ᱪᱮᱫ ᱠᱚ ᱢᱮᱛᱟᱜᱼᱟ, ᱵᱤᱞᱤ᱾ ᱦᱳᱭ, ᱚᱱᱟ ᱵᱤᱞᱤ ᱯᱨᱟᱭᱤᱡᱽ ᱠᱚᱜᱮ ᱟᱹᱫᱤᱵᱟᱹᱥᱤ ᱥᱮᱛᱟ ᱥᱩᱠᱨᱤ ᱠᱚ ᱠᱩᱥᱤᱭᱟᱜᱼᱟ᱾ ᱟᱫᱚ ᱱᱩᱠᱤᱱ ᱜᱮ ᱟᱹᱫᱤᱵᱟᱹᱥᱤ ᱫᱚ ᱥᱟᱱᱛᱟᱲ ᱯᱟᱨᱜᱟᱱᱟ ᱨᱮᱱ ᱫᱚᱠᱤᱱ ᱟᱢᱮᱴ ᱟᱠᱟᱫ ᱠᱚᱣᱟ᱾ ᱟᱨ ᱠᱚ ᱜᱟᱞᱢᱟᱨᱟᱣᱟ, ᱥᱟᱞᱠᱷᱟᱱ ᱢᱩᱨᱢᱩ ᱦᱟᱺᱰᱤ ᱯᱟᱹᱨᱣᱟᱹ ᱪᱟᱠᱷᱱᱟ ᱥᱤᱢ ᱥᱟᱺᱰᱤ ᱠᱚ ᱵᱟᱭ ᱮᱢᱚᱜᱼᱟ, ᱱᱩᱭ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱜᱮ ᱜᱟᱞᱢᱟᱨᱟᱣᱟᱭ᱾ ᱟᱫᱚ ᱥᱮᱛᱟ ᱥᱩᱠᱨᱤ ᱢᱟ ᱵᱟᱠᱚ ᱠᱩᱥᱤᱜ ᱜᱮᱭᱟ᱾ ᱟᱫᱚ ᱩᱱᱠᱩ ᱫᱚ ᱴᱷᱚᱠ ᱜᱩᱨᱩ ᱥᱟᱞᱟᱜ ᱢᱮᱱᱟᱜ ᱠᱚᱣᱟ᱾ ᱞᱮᱠᱤᱱ ᱵᱤᱡᱮᱯᱤ ᱱᱤᱛᱮ ᱵᱤᱪᱟᱹᱨᱮᱜᱼᱟ, ᱱᱩᱭ ᱴᱷᱚᱠ ᱜᱩᱨᱩ ᱢᱟ ᱵᱟᱵᱚ ᱯᱟᱹᱰᱩ ᱫᱟᱲᱮᱭᱟᱭ ᱠᱟᱱᱟ, ᱟᱨ ᱟᱵᱚᱨᱮᱱ ᱵᱤᱡᱮᱯᱤ ᱱᱮᱛᱟ ᱱᱩᱠᱤᱱ ᱵᱟᱠᱚ ᱯᱟᱞᱴᱤ ᱫᱟᱲᱮᱭᱟᱠᱤᱱ ᱠᱟᱱᱟ᱾ ᱤᱱᱟᱹᱠᱷᱟᱱ ᱪᱮᱫᱟᱜ ᱵᱟᱝ ᱱᱩᱭ ᱟᱸᱰᱨᱟ ᱜᱩᱨᱩ, ᱨᱟᱱᱰᱟᱢ ᱜᱩᱨᱩ ᱥᱟᱞᱠᱷᱟᱱ ᱢᱩᱨᱢᱩ ᱵᱚ ᱟᱹᱜᱩᱭᱟ? ᱚᱱᱟ ᱠᱚ ᱜᱟᱞᱢᱟᱨᱟᱣ ᱠᱟᱱᱟ᱾ ᱟᱨ ᱤᱧ ᱦᱚᱧ ᱞᱟᱜᱟᱣ ᱟᱠᱟᱱ ᱜᱮᱭᱟ, ᱡᱩᱫᱤ ᱵᱤᱡᱮᱯᱤ ᱡᱷᱟᱲᱠᱷᱚᱸᱰ, ᱩᱲᱤᱥᱥᱟ, ᱵᱟᱝᱜᱟᱞ ᱨᱮ ᱟᱹᱜᱩ ᱥᱟᱱᱟᱭᱮᱫ ᱯᱮᱭᱟ, ᱤᱱᱟᱹᱠᱷᱟᱱ ᱨᱟᱱᱰᱟᱢ ᱯᱞᱮᱭᱟᱨ ᱟᱹᱜᱩ ᱦᱩᱭᱩᱜᱼᱟ, ᱥᱟᱞᱠᱷᱟᱱ ᱢᱩᱨᱢᱩ᱾ ᱟᱨ ᱠᱚ ᱟᱹᱜᱩ ᱠᱮᱫ ᱠᱚ ᱠᱷᱟᱱ ᱞᱟᱹᱭ ᱟᱯᱮ ᱠᱟᱱᱟ, ᱡᱷᱟᱲᱠᱷᱚᱸᱰ ᱵᱚ ᱠᱟᱵᱽᱡᱟ ᱠᱮᱫᱼᱟ᱾ ᱟᱫᱚ ᱪᱮᱫ ᱯᱮ ᱢᱮᱱᱮᱜᱼᱟ, ᱡᱷᱟᱲᱠᱷᱚᱸᱰ ᱵᱚ ᱠᱟᱵᱽᱡᱟᱭᱟ ᱪᱮ ᱵᱟᱝᱜᱮ? ᱦᱳᱭ᱾ ᱟᱫᱚ ᱟᱵᱚ ᱫᱚ ᱠᱷᱟᱹᱞᱤ ᱫᱷᱚᱨᱚᱢ, ᱦᱟᱥᱟ, ᱵᱷᱟᱥᱟ ᱡᱤᱛᱠᱟᱹᱨ ᱫᱚ ᱵᱟᱝᱟ, ᱡᱷᱟᱲᱠᱷᱚᱸᱰ ᱫᱤᱥᱚᱢ ᱵᱚ ᱡᱤᱛᱠᱟᱹᱨᱟ᱾ ᱡᱷᱟᱲᱠᱷᱚᱸᱰ ᱵᱚ ᱠᱟᱵᱽᱡᱟ ᱟᱠᱟᱫ ᱠᱷᱟᱱ ᱵᱷᱟᱨᱚᱛ ᱵᱚ ᱠᱟᱵᱽᱡᱟ ᱫᱟᱲᱮᱭᱟᱜᱼᱟ᱾ ᱡᱷᱟᱲᱠᱷᱚᱸᱰ ᱨᱮ ᱡᱮᱛᱮ ᱠᱷᱚᱱ ᱰᱷᱮᱨ ᱥᱚᱱᱟ, ᱪᱟᱸᱫᱤ, ᱠᱚᱭᱞᱟ, ᱞᱳᱦᱟ ᱡᱮᱛᱮᱭᱟᱜ ᱢᱮᱱᱟᱜᱼᱟ᱾ ᱟᱨ ᱚᱸᱰᱮ ᱜᱮ ᱡᱮᱛᱮ ᱠᱷᱚᱱ ᱰᱷᱮᱨ ᱟᱹᱫᱤᱵᱟᱹᱥᱤ ᱟᱨ ᱥᱟᱱᱛᱟᱲ ᱢᱮᱱᱟᱜ ᱵᱚᱣᱟ᱾ ᱚᱸᱰᱮ ᱜᱮ ᱨᱟᱡᱽᱵᱷᱟᱥᱟ, ᱚᱸᱰᱮ ᱜᱮ CNT, ᱚᱸᱰᱮ ᱜᱮ SPT᱾ ᱟᱨ ᱚᱱᱟ ᱫᱚ ᱟᱵᱚᱣᱟᱜ ᱤᱛᱤᱦᱟᱥ ᱨᱮᱭᱟᱜ ᱫᱷᱟᱹᱨᱛᱤ ᱠᱟᱱᱟ᱾ ᱟᱫᱚ ᱟᱹᱪᱩᱨ ᱟᱹᱪᱩᱨ ᱛᱮ ᱱᱟᱦᱟᱜ ᱚᱸᱰᱮ ᱵᱚ ᱥᱮᱴᱮᱨ ᱡᱟᱣᱨᱟᱜ ᱠᱟᱱᱟ᱾ ᱟᱫᱚ ᱤᱧᱟᱹᱜ ᱟᱯᱮ ᱠᱚᱴᱷᱮᱱ ᱱᱚᱣᱟ ᱜᱮ ᱟᱨᱫᱟᱥ, ᱫᱮᱞᱟ ᱵᱚᱱ ᱟᱵᱚ ᱥᱟᱢᱟᱝ ᱨᱮ ᱵᱩᱨᱩ ᱞᱮᱠᱟᱱᱟᱜ ᱪᱮᱞᱮᱧᱡᱽ ᱢᱮᱱᱟᱜᱼᱟ, ᱢᱟᱱᱮ ᱟᱹᱰᱤ ᱢᱟᱨᱟᱝᱟᱜ ᱯᱚᱨᱤᱠᱠᱷᱟ ᱢᱮᱱᱟᱜᱼᱟ, ᱞᱮᱠᱤᱱ ᱵᱚ ᱯᱟᱥ ᱫᱟᱲᱮᱭᱟᱜᱼᱟ᱾ ᱠᱟᱨᱚᱱ ᱟᱵᱚ ᱥᱟᱞᱟᱜ ᱫᱨᱚᱯᱚᱫᱤ ᱢᱩᱨᱢᱩ ᱢᱮᱱᱟᱭᱟ, ᱟᱯᱮ ᱥᱟᱞᱟᱜ ᱤᱧ ᱥᱟᱞᱠᱷᱟᱱ ᱢᱩᱨᱢᱩ ᱢᱤᱱᱟᱹᱧᱟ, ᱟᱯᱮ ᱥᱟᱞᱟᱜ ᱥᱚᱝᱵᱤᱫᱷᱟᱱ ᱠᱟᱹᱱᱩᱱ ᱢᱮᱱᱟᱜᱼᱟ᱾ ᱟᱨ ᱯᱟᱸᱪ ᱨᱟᱡᱽ ᱨᱮᱭᱟᱜ 50 ᱡᱤᱞᱟᱹ ᱨᱮᱭᱟᱜ 250 ᱵᱞᱚᱠ ᱨᱮ ᱟᱵᱚᱨᱮᱱ ᱥᱟᱸᱜᱮ ᱦᱚᱲ ᱢᱮᱱᱟᱜ ᱠᱚᱣᱟ᱾ ᱟᱨ ᱢᱤᱫᱴᱮᱱ ᱠᱟᱛᱷᱟ, ᱛᱮᱦᱮᱧ ᱩᱨᱟᱹᱣ ᱠᱚᱭᱤᱡ ᱥᱟᱨᱱᱟ ᱫᱷᱚᱨᱚᱢ ᱜᱩᱨᱩ ᱵᱟᱱᱫᱷᱟᱱ ᱛᱤᱜᱟᱹ ᱦᱚᱞᱟ ᱯᱷᱳᱱ ᱨᱮ ᱢᱮᱛᱟᱫ ᱫᱤᱧ ᱛᱟᱦᱮᱸᱫ ᱮ, "हम आने का कोशिश करेंगे, लेकिन चूंकि डॉक्टर कर्मा उरांव को हार्ट अटैक हो गया, हम आ सकेंगे तो ठीक है, नहीं तो नहीं भी आएंगे, लेकिन 30 जनवरी 2023 का रेल रोड चक्का में हम लोग पूरा साथ रहेंगे।" ᱱᱚᱣᱟᱭ ᱢᱮᱱ ᱠᱮᱜᱼᱟ᱾ ᱢᱟ ᱛᱤ ᱛᱷᱟᱭᱚ ᱠᱟᱛᱮ ᱵᱟᱱᱫᱷᱟᱱ ᱛᱤᱜᱟᱹ ᱟᱡᱟᱜ ᱴᱤᱢ ᱞᱟᱹᱜᱤᱫ ᱦᱚᱸ ᱟᱵᱚ ᱥᱟᱨᱦᱟᱣ ᱵᱚ ᱮᱢᱟ᱾ ᱟᱨ ᱢᱤᱫ ᱫᱤᱱ ᱨᱟᱸᱪᱤ ᱨᱮ ᱥᱮᱱ ᱠᱟᱛᱮ ᱱᱟᱦᱟᱜ ᱢᱤᱫᱴᱮᱱ ᱡᱚᱭᱮᱱᱴ ᱯᱨᱮᱥ ᱠᱚᱱᱯᱷᱟᱨᱮᱱᱥ ᱠᱟᱛᱮ ᱩᱱᱠᱩ ᱦᱚᱸᱵᱚ ᱥᱟᱨᱦᱟᱣ ᱠᱚᱣᱟ᱾ ᱛᱚ ᱟᱨ ᱠᱟᱨᱢᱟ ᱩᱨᱟᱣ ᱦᱚᱸ ᱞᱟᱜᱮ ᱵᱮᱥᱚᱜ ᱢᱟᱭ, ᱚᱱᱟ ᱞᱟᱹᱜᱤᱫ ᱟᱵᱚ ᱥᱮᱫ ᱠᱷᱚᱱ ᱵᱚᱸᱜᱟ ᱵᱩᱨᱩ ᱴᱷᱮᱱ ᱵᱚ ᱟᱨᱫᱟᱥᱟ᱾ ᱢᱟ ᱤᱱᱟᱹᱠᱷᱟᱱ ᱱᱤᱛ ᱫᱚ ᱤᱧ ᱥᱮᱫ ᱠᱷᱚᱱ ᱟᱯᱮ ᱡᱮᱛᱮ ᱦᱚᱲ